আমরা আগামী দিনে এই কার্যক্রম শুরু করব। আজকে আমি তাদের উদ্দেশ্যে জানিয়ে দিতে চাইছি, যারা আজকে ফেসবুকে, হোয়াটসঅ্যাপে বড় বড় কথা বলছেন, যারা আজকে এই সমাজের উপর বড় বড় কথা বলছেন, ভারত জাকাত মাঝি পারগানা মহলের নামে বড় বড় কথা বলছেন, আজকে এই মানবাজার এলাকার, এই বান্দোয়ান এলাকার মানুষ জানতে চায়, এখানকার গণতন্ত্র প্রিয় সচেতন মানুষ জানতে চায়, আপনারা ওই নরম গদির 4 বছর আপনারা কি করেছেন? আপনাদের দায়বদ্ধতা ছিল, আপনাদের দায়বদ্ধতা ছিল, আপনারা যে কাজ করেছেন তার দলিলটা দেখানো, তার খতিয়ান দেখানো, আপনারা দেখাবেন না। আমরা এই মঞ্চ থেকে আজকে ওপেন চ্যালেঞ্জ জানাচ্ছি আপনাদের, আপনারা ডাকবেন না, আমরা কিন্তু আপনাদের কাছে খুঁজতে যাবো আগামী দিনে। তার জন্য আপনারা প্রস্তুত থাকবেন। এলাকার মানুষ জানতে চায়, এখানকার মানুষ জানতে চায়, শুধু মানবাজারবাসী, শুধু বান্দোয়ানবাসী, আপনাদের জেনে রাখার দরকার আছে, আমাদের আদিবাসী এমএলএরা, আমাদের আদিবাসী বিধায়করা আজ পর্যন্ত বিধানসভায় তারা কোনো মুখ খুলেননি। এখানকার ভূমিপুত্ররা, এখানকার আদিবাসীরা কোনো মিথ্যা কথা বলে না। আপনারা ওয়েস্ট বেঙ্গল লেজিসলেটিভ অ্যাসেম্বলির রেকর্ডটা একটু ঘেঁটে দেখুন। এখানে ᱯᱟᱨᱚᱢᱮᱱ 13 ᱡᱩᱞᱟᱭ ᱯᱩᱨᱩᱞᱤᱭᱟᱹ ᱡᱮᱞᱟ ᱢᱟᱱᱵᱟᱡᱟᱨ ᱮᱥᱰᱤᱳ ᱚᱯᱷᱤᱥ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱰᱮᱯᱩᱴᱮᱥᱚᱱ ᱚᱠᱛᱮ ᱱᱚᱝᱠᱟ ᱜᱮ ᱢᱟᱹᱱ ᱵᱤᱯᱞᱚᱵ ᱥᱚᱨᱮᱱᱟᱜ ᱜᱟᱨᱡᱟᱣ ᱟᱲᱟᱝ ᱛᱟᱠᱮᱨ ᱮᱱᱟ᱾ 30 ᱡᱩᱱ ᱧᱤᱫᱟᱹ ᱵᱮᱲᱟ ᱠᱟᱫᱞᱟᱜᱚᱲᱟ ᱟᱛᱳ ᱨᱮ ᱥᱤᱫᱩ ᱠᱟᱹᱱᱩᱣᱟᱜ ᱢᱩᱴᱷᱟᱹᱱ ᱨᱟᱹᱯᱩᱫ ᱨᱮᱱ ᱠᱟᱹᱭᱫᱷᱤ ᱠᱚ ᱥᱟᱵ ᱟᱨ ᱥᱟᱥᱮᱛ ᱮᱢᱟ ᱠᱚ ᱫᱟᱹᱵᱤ ᱥᱟᱶᱛᱮ ᱟᱨᱦᱚᱸ ᱮᱴᱟᱜ ᱫᱟᱹᱵᱤ ᱥᱟᱛᱟᱢ ᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱢᱟᱱᱵᱟᱡᱟᱨ ᱮᱥᱰᱤᱳ ᱴᱷᱮᱱ ᱰᱮᱯᱩᱴᱮᱥᱚᱱ ᱮ ᱦᱚᱦᱚ ᱞᱮᱫᱟ᱾ ᱫᱟᱜ ᱡᱟᱹᱲᱤ ᱠᱷᱟᱹᱛᱤᱨ ᱟᱹᱰᱤ ᱜᱮ ᱟᱱᱟᱴ ᱥᱤᱨᱡᱟᱹᱣ ᱮᱱ ᱨᱮᱦᱚᱸ ᱦᱩᱞᱜᱟᱹᱨᱤᱭᱟᱹ ᱫᱟᱲᱮ ᱵᱟᱭ ᱫᱚᱢᱚᱱ ᱫᱟᱲᱮ ᱟᱠᱟᱫᱟ᱾ যোগ দিন, যোগ দিন, যোগ দিন। আজকের এই আদিবাসী সংগঠনে দলে দলে যোগ দিন, যোগ দিন, যোগ দিন। ᱢᱟᱨᱟᱝ ᱵᱩᱨᱩ ᱡᱤᱛᱠᱟᱹᱨ ᱞᱚᱲᱪᱮ ᱞᱚᱲᱵᱮ, ᱞᱚᱲᱪᱮ ᱞᱚᱲᱵᱮ᱾ ᱚᱱᱭᱟᱭ ᱚᱵᱤᱪᱟᱨᱮᱨ ᱵᱤᱨᱩদ্ধে আদিবাসী সংগঠন লড়ছে লড়বে, লড়ছে লড়বে। এই লড়াই, লড়াই, লড়াই চাই। ᱡᱷᱟᱢ ᱡᱷᱟᱢ ᱫᱟᱜ ᱛᱟᱞᱟ ᱨᱮᱜᱮ ᱢᱤᱪᱷᱤᱞ ᱛᱟᱲᱟᱢ ᱠᱟᱛᱮ ᱮᱥᱰᱤᱳ ᱴᱷᱮᱱ ᱫᱟᱹᱵᱤ ᱥᱟᱠᱟᱢ ᱠᱚ ᱪᱟᱞ ᱠᱮᱫᱟ᱾ ᱚᱸᱰᱮᱱᱟᱜ ᱯᱨᱚᱛᱤᱵᱟᱫᱤ ᱢᱚᱧᱪᱚ ᱠᱷᱚᱱ ᱜᱮ ᱡᱩᱣᱟᱹᱱ ᱢᱚᱦᱚᱞ ᱯᱟᱨᱥᱮᱛ ᱨᱟᱡᱮᱱ ᱴᱩᱰᱩᱣᱟᱜ ᱟᱲᱟᱝ ᱟᱸᱡᱚᱢᱮᱱᱟ᱾ ᱠᱮᱥ ᱜᱚᱱᱰᱚᱜᱳᱞ ᱨᱮᱱᱟᱜ ᱵᱟᱝ ᱯᱚᱨᱤᱠᱚᱞᱯᱚᱱᱟ ᱦᱩᱭᱩᱜ ᱠᱟᱱᱟ? ᱛᱤᱦᱤᱧ ᱚᱱᱟ ᱠᱳᱨᱴ, ᱚᱱᱟ ᱠᱮᱥ ᱛᱤᱦᱤᱧ ᱤᱧ ᱵᱟᱹᱧ ᱢᱮᱱᱫᱟ ᱵᱳᱭᱫᱚᱱᱟᱛᱷ ᱢᱟᱱᱰᱤ ᱜᱚᱢᱠᱮ ᱫᱚ ᱵᱟᱭ ᱫᱳᱥ, ᱵᱳᱭᱫᱚᱱᱟᱛᱷ ᱢᱟᱱᱰᱤ ᱫᱚ ᱫᱳᱥᱤ ᱵᱟᱝ ᱠᱟᱱᱟ, ᱱᱚᱣᱟ ᱠᱟᱛᱷᱟ ᱤᱧ ᱵᱟᱹᱧ ᱢᱮᱱᱫᱟ᱾ ᱦᱩᱭ ᱫᱟᱲᱮᱭᱟᱜᱼᱟ ᱩᱱᱤ ᱫᱳᱥᱤ, ᱢᱮᱱᱠᱷᱟᱱ ᱩᱱᱤ ᱯᱮᱪᱷᱚᱱ ᱨᱮ ᱡᱮ ᱟᱨᱚ ᱢᱤᱫᱴᱟᱝ ᱞᱟᱹᱴᱩ ᱪᱚᱠᱨᱚ ᱠᱚ ᱠᱟᱹᱢᱤᱭᱮᱫᱟ, ᱱᱚᱣᱟ ᱫᱚ ᱥᱟᱹᱨᱤ ᱠᱟᱛᱷᱟ ᱠᱟᱱᱟ᱾ ᱛᱟᱦᱞᱮ ᱱᱚᱣᱟ ᱠᱟᱛᱷᱟ ᱪᱮᱫᱟᱜ ᱵᱟᱝ ᱦᱩᱭ ᱞᱮᱱᱟ? ᱱᱚᱣᱟ ᱡᱚᱠᱷᱚᱱ ᱠᱮᱥ ᱨᱮ, ᱱᱚᱣᱟ FIR ᱡᱚᱠᱷᱚᱱ ᱦᱟᱸᱰᱮ ᱠᱳᱨᱴ ᱨᱮ ᱪᱟᱞᱟᱜ, ᱚᱸᱰᱮ ᱡᱚᱠᱷᱚᱱ ᱱᱩᱠᱩ ᱠᱚ ᱱᱩᱭ ᱨᱮᱱ ᱩᱠᱤᱞ ᱮ ᱥᱚᱣᱟᱞᱟ ᱡᱮ, "ᱟᱪᱪᱷᱟ ᱡᱚᱡᱽ ᱥᱟᱦᱮᱵᱽ, ᱟᱢ ᱢᱟᱥᱮ ᱢᱮᱱ ᱢᱮ ᱡᱮ ᱱᱩᱭ ᱵᱳᱭᱫᱚᱱᱟᱛᱷ ᱢᱟᱱᱰᱤ ᱞᱮᱠᱟᱱ 60 ᱵᱚᱪᱷᱚᱨ ᱨᱮᱱ ᱦᱚᱲ, ᱱᱩᱭ ᱠᱤ ᱚᱱᱟ 1 ᱠᱩᱭᱤᱱᱴᱟᱞ 95 ᱠᱤᱞᱳ ᱨᱮᱱᱟᱜ ᱢᱤᱫᱴᱟᱝ ᱢᱩᱨᱛᱤ ᱱᱚᱰᱮ ᱠᱷᱚᱱᱟᱜ 7 ᱢᱤᱴᱟᱨ ᱪᱟᱞᱟᱣ ᱠᱟᱛᱮ ᱚᱸᱰᱮ ᱜᱤᱰᱤ ᱫᱟᱲᱮᱭᱟᱜᱼᱟ?" ᱠᱮᱥ ᱯᱷᱩᱥᱯᱷᱟᱥ ᱪᱟᱵᱟᱭᱮᱱᱟ ᱠᱮᱥ᱾ ᱟᱵᱚ ᱡᱟᱦᱟᱸ ᱵᱚᱱ ᱠᱚᱢ ᱟᱠᱟᱱᱟ, ᱡᱚᱛᱚ ᱪᱟᱵᱟᱭᱮᱱᱟ ᱠᱮᱥ᱾ ᱚᱸᱰᱮ ᱥᱯᱚᱥᱴᱚ ᱡᱚᱛᱚ ᱦᱚᱲ ᱠᱚ ᱢᱮᱱᱟ, ᱚᱱᱟ ᱫᱚ ᱥᱚᱢᱵᱷᱚᱵ ᱵᱟᱝ ᱠᱟᱱᱟ᱾ ᱚᱛᱚᱭᱮᱵ ᱵᱳᱭᱫᱚᱱᱟᱛᱷ ᱢᱟᱱᱰᱤ ᱫᱚ ᱯᱷᱟᱸᱠᱟᱭ ᱧᱟᱢ ᱠᱮᱫᱟ ᱟᱨ ᱯᱩᱨᱟᱹ ᱠᱮᱥ ᱜᱮ ᱫᱟᱜ ᱨᱮ ᱪᱟᱞᱟᱣ ᱮᱱᱟ᱾ ᱟᱞᱮ ᱛᱤᱦᱤᱧ ᱟᱵᱚ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱨᱚᱛᱚᱱ ᱫᱟ, ᱥᱩᱨᱚᱡᱤᱛ ᱫᱟ ᱟᱨ ᱡᱟᱦᱟᱸᱭ ᱡᱟᱦᱟᱸᱭ ᱯᱨᱚᱛᱤᱱᱤᱫᱷᱤ ᱠᱚᱞᱮ ᱵᱚᱞᱚ ᱞᱮᱱᱟ, ᱱᱚᱣᱟ ᱥᱚᱣᱟᱞ ᱦᱩᱭ ᱠᱟᱱᱟ ᱡᱮ ᱱᱚᱝᱠᱟ ᱫᱚ ᱵᱟᱝ ᱦᱩᱭᱩᱜᱼᱟ᱾ ᱱᱚᱣᱟ ᱟᱞᱮ ᱵᱟᱞᱮ ᱵᱟᱛᱟᱣᱟ ᱡᱮ ᱢᱤᱫ ᱦᱚᱲ ᱢᱮᱱᱛᱮ ᱟᱵᱚ ᱱᱚᱣᱟ ᱛᱚᱫᱚᱱᱛᱚᱭ ᱯᱮ, ᱟᱨ ᱡᱩᱫᱤ ᱛᱚᱫᱚᱱᱛᱚ ᱴᱷᱤᱠ ᱢᱚᱛᱚ ᱵᱟᱝ ᱦᱩᱭᱩᱜᱼᱟ, ᱫᱟᱨᱟᱭ ᱠᱟᱱ ᱫᱤᱱ ᱨᱮ ᱟᱵᱟᱨ ᱠᱤᱱᱛᱩ ᱱᱚᱣᱟ ᱞᱟᱜᱟᱛᱟᱨ ᱞᱮ ᱞᱟᱹᱭ᱾ ᱱᱚᱣᱟ ᱩᱭᱦᱟᱹᱨ ᱛᱟᱵᱚᱱ ᱯᱮ ᱵᱚᱭᱦᱟ ᱠᱚ, ᱪᱚᱠᱨᱟᱱᱛᱚ ᱚᱠᱚᱭ ᱪᱚᱠᱨᱟᱱᱛᱚᱭᱮᱫᱟ, ᱦᱟᱹᱴᱤᱧ ᱚᱠᱚᱭ ᱦᱟᱹᱴᱤᱧᱮᱫ ᱵᱚᱱᱟ, ᱟᱹᱰᱤ ᱠᱤᱪᱷᱩ ᱟᱵᱚ ᱠᱚ ᱢᱮᱛᱟ ᱵᱚᱱ ᱠᱟᱱᱟ᱾ ᱤᱧᱟᱹᱜ ᱵᱮᱠᱛᱤᱜᱚᱛᱚ, ᱢᱟᱱᱮ ᱵᱮᱠᱛᱤ ᱟᱠᱨᱚᱢᱚᱱ ᱟᱨ ᱪᱮᱫ᱾ ᱟᱨᱮ ᱱᱩᱭ ᱟᱢ ᱫᱚᱢ ᱦᱩᱭᱩᱜ ᱠᱟᱱᱟ, ᱟᱢ ᱫᱚ ᱤᱧ ᱠᱚ ᱢᱤᱛᱟᱹᱧ ᱠᱟᱱᱟ, ᱨᱟᱡᱮᱱ ᱴᱩᱰᱩ ᱫᱚ ᱚᱠᱚᱭ ᱠᱟᱱᱟᱭ? ᱡᱩᱣᱟᱹᱱ ᱢᱚᱦᱚᱞ ᱨᱮᱱ ᱫᱚ ᱚᱠᱚᱭ ᱠᱟᱱᱟᱭ? ᱢᱟᱹᱡᱷᱤ ᱯᱟᱨᱜᱟᱱᱟ ᱢᱚᱦᱚᱞ ᱫᱚ ᱡᱩᱣᱟᱹᱱ ᱢᱚᱦᱚᱞ ᱣᱤᱝᱥ ᱵᱟᱹᱱᱩᱜᱼᱟ? ᱟᱵᱚᱨᱮᱱ ᱠᱚ ᱟᱭᱢᱟ ᱦᱚᱲ ᱯᱷᱮᱥᱵᱩᱠ ᱨᱮᱠᱚ ᱨᱚᱲ ᱜᱚᱲᱚ ᱠᱟᱣᱫᱤᱧᱟ᱾ ᱱᱩᱠᱩ ᱯᱨᱚᱥᱱᱚ ᱠᱚ ᱫᱚᱦᱚ ᱠᱟᱫᱟ, ᱨᱟᱡᱮᱱ ᱴᱩᱰᱩᱣᱟᱜ ᱡᱩᱫᱤ ᱡᱩᱣᱟᱹᱱ ᱢᱚᱦᱚᱞ ᱠᱳᱱᱳ ᱣᱤᱝᱥ ᱵᱟᱹᱱᱩᱜᱼᱟ, ᱟᱢᱟᱜ ᱢᱟᱱᱮ ᱟᱹᱫᱤᱵᱟᱹᱥᱤ ᱛᱨᱤᱱᱚᱢᱩᱞ ᱠᱚᱝᱜᱨᱮᱥ ᱨᱮᱱᱟᱜ ᱚᱠᱟ ᱫᱷᱟᱨᱟ ᱨᱮ ᱟᱢᱟᱜ ᱦᱚᱸ ᱢᱮᱱᱟᱜᱼᱟ, ᱚᱱᱟ ᱟᱢ ᱫᱮᱠᱷᱟᱣ ᱛᱚ᱾ ᱡᱚᱵᱟᱵ ᱵᱟᱠᱚ ᱮᱢ ᱫᱟᱲᱮᱭᱟᱜ ᱠᱟᱱᱟ᱾ ᱟᱨ ᱨᱟᱡᱮᱱ ᱴᱩᱰᱩᱣᱟᱜ ᱠᱟᱛᱷᱟ, ᱱᱤᱛᱩᱲᱤᱭᱟᱹ ᱨᱮ ᱵᱞᱚᱠ ᱨᱮ ᱪᱟᱞᱟᱣ ᱠᱟᱛᱮ, ᱱᱤᱛᱩᱲᱤᱭᱟᱹ ᱥᱟᱹᱛᱩᱲᱤ ᱵᱞᱚᱠ ᱨᱮ ᱪᱟᱞᱟᱣ ᱠᱟᱛᱮ ᱠᱷᱳᱡᱽ ᱠᱷᱚᱵᱚᱨ ᱦᱟᱛᱟᱣ ᱢᱮ, ᱪᱮᱫ ᱪᱮᱫ ᱯᱨᱚᱛᱤᱵᱟᱫ, ᱠᱚᱭᱞᱟ ᱢᱟᱯᱷᱤᱭᱟ ᱵᱤᱨᱩᱫᱽ ᱨᱮᱜᱮ ᱢᱮᱱ, ᱵᱟᱞᱤ ᱢᱟᱯᱷᱤᱭᱟ ᱵᱤᱨᱩᱫᱽ ᱨᱮᱜᱮ ᱢᱮᱱ, ᱥᱮ ᱱᱩᱠᱩ ᱪᱤᱞᱤ ᱠᱚ ᱢᱮᱛᱟ ᱠᱚᱣᱟ, ᱥᱩᱫᱽᱠᱷᱳᱨ ᱢᱚᱦᱟᱡᱚᱱ ᱠᱚ ᱵᱤᱨᱩᱫᱽ ᱨᱮᱜᱮᱢ ᱢᱮᱱ, ᱚᱠᱚᱭ ᱚᱸᱰᱮ ᱪᱟᱞᱟᱣ ᱠᱟᱛᱮ ᱠᱷᱳᱡᱽ ᱠᱷᱚᱵᱚᱨ ᱦᱟᱛᱟᱣ ᱢᱮ᱾ ᱩᱱᱤ ᱨᱮᱱ ᱜᱟᱛᱮᱧ ᱢᱮᱛᱟᱭ ᱠᱟᱱᱟ, ᱡᱟᱦᱟᱸᱭ ᱮᱱᱦᱤᱞᱳᱜ ᱯᱷᱮᱥᱵᱩᱠ ᱨᱮ ᱤᱧ ᱢᱩᱱᱤᱭᱟᱹ ᱢᱟᱹᱡᱷᱤ ᱢᱮᱛᱟᱹᱧ ᱠᱟᱱ ᱛᱟᱦᱮᱸ ᱠᱟᱱᱟ, ᱟᱢ ᱠᱷᱳᱡᱽ ᱠᱷᱚᱵᱚᱨ ᱦᱟᱛᱟᱣ ᱢᱮ ᱡᱮ ᱟᱹᱫᱤᱵᱟᱹᱥᱤ ᱠᱚᱣᱟᱜ, ᱥᱟᱱᱛᱟᱲ ᱠᱚᱣᱟᱜ ᱡᱟᱦᱟᱸ ᱴᱷᱮᱱ ᱜᱮ ᱯᱨᱚᱵᱞᱮᱢ ᱦᱩᱭᱩᱜ, ᱚᱸᱰᱮ ᱨᱟᱡᱮᱱ ᱴᱩᱰᱩ ᱪᱟᱞᱟᱜᱼᱟ ᱥᱮ ᱵᱟᱝ? ᱚᱱᱠᱟ ᱢᱤᱫ ᱵᱟᱨ ᱦᱚᱲ, ᱟᱢ ᱞᱮᱠᱟᱱ ᱢᱤᱫ ᱵᱟᱨ ᱦᱚᱲ ᱱᱚᱰᱮ ᱥᱴᱮᱡ ᱠᱷᱚᱱᱟᱜ ᱢᱮᱱ, ᱟᱢ ᱞᱮᱠᱟᱱ ᱢᱤᱫ ᱵᱟᱨ ᱦᱚᱲ ᱤᱧ ᱢᱩᱱᱤᱭᱟᱹ ᱢᱟᱹᱡᱷᱤ ᱢᱮᱱ ᱠᱟᱛᱮ ᱤᱧᱟᱹᱜ ᱫᱚ ᱵᱚᱛᱚᱨᱚᱜ ᱦᱚᱲ ᱫᱚᱧ ᱵᱟᱝ ᱠᱟᱱᱟ᱾ ᱚᱱᱠᱟ ᱵᱚᱛᱚᱨ ᱨᱮᱱᱟᱜ ᱠᱳᱱᱳ ᱜᱟᱞᱢᱟᱨᱟᱣ ᱫᱚ ᱵᱟᱝ ᱠᱟᱱᱟ᱾ ᱦᱮᱸ, ᱟᱹᱫᱤᱵᱟᱹᱥᱤ ᱠᱚᱣᱟᱜ ᱠᱟᱹᱢᱤ ᱞᱟᱹᱜᱤᱫ ᱛᱮ, ᱥᱟᱱᱛᱟᱲ ᱠᱚᱣᱟᱜ ᱠᱟᱹᱢᱤ ᱞᱟᱹᱜᱤᱫ ᱛᱮ ᱟᱯᱮ ᱞᱮᱠᱟᱱ ᱢᱤᱫ ᱵᱟᱨ ᱦᱚᱲ ᱡᱩᱫᱤ ᱤᱧ ᱢᱩᱱᱤᱭᱟᱹ ᱢᱟᱹᱡᱷᱤ ᱯᱮ ᱢᱤᱛᱟᱹᱧᱟ, ᱛᱟᱦᱞᱮ ᱚᱱᱠᱟᱱ ᱢᱩᱱᱤᱭᱟᱹ ᱢᱟᱹᱡᱷᱤ ᱛᱳᱭᱨᱤ ᱞᱟᱹᱜᱤᱫ ᱤᱧ ᱫᱚ ᱨᱟᱹᱡᱤ ᱢᱤᱱᱟᱹᱧᱟ᱾ ᱤᱧᱟᱹᱜ ᱫᱚ ᱚᱱᱟ ᱠᱳᱱᱳ ᱵᱚᱛᱚᱨ ᱵᱟᱹᱱᱩᱜᱼᱟ᱾ ᱚᱱᱟᱛᱮ ᱤᱧ ᱟᱹᱰᱤ ᱜᱟᱹᱦᱤᱨ ᱥᱟᱞᱟᱜ ᱥᱟᱱᱟᱢ ᱠᱚᱴᱷᱮᱱ ᱱᱚᱰᱮ ᱢᱩᱪᱟᱹᱫ ᱨᱮ ᱱᱚᱣᱟ ᱠᱟᱛᱷᱟᱧ ᱢᱮᱱᱮᱫ ᱛᱟᱵᱚᱱᱟ ᱡᱮ ᱟᱵᱚ ᱦᱮᱸ, ᱟᱨ ᱟᱹᱰᱤ ᱦᱚᱲᱟᱜ ᱢᱚᱱᱮ ᱦᱩᱭᱩᱜ ᱠᱟᱱᱟ ᱡᱮ ᱩᱱᱤ ᱦᱚᱲ ᱫᱚ ᱚᱠᱚᱭ, ᱡᱟᱦᱟᱸᱭ ᱤᱧ, ᱩᱱᱤ ᱫᱚ ᱦᱩᱭᱩᱜ ᱠᱟᱱᱟ ᱥᱩᱨᱡᱚᱠᱟᱱᱛᱚ ᱢᱩᱨᱢᱩ, ᱟᱨ ᱚᱱᱟ ᱵᱟᱸᱫᱷᱣᱟᱱ ᱮᱞᱟᱠᱟ ᱨᱮᱱ ᱦᱚᱲ ᱠᱟᱱ ᱜᱮᱭᱟ᱾ ᱚᱠᱟᱨᱮ ᱚᱲᱟᱜ ᱛᱟᱭ ᱚᱱᱟ ᱫᱚ ᱤᱧ ᱫᱚ ᱵᱟᱹᱧ ᱵᱟᱲᱟᱭᱟ᱾ ᱯᱷᱮᱥᱵᱩᱠ ᱨᱮ ᱧᱮᱞ ᱛᱟᱭ ᱯᱮ, ᱚᱱᱟ ᱯᱷᱮᱥᱵᱩᱠ ᱯᱮᱡᱽ ᱨᱮ ᱩᱱᱤᱭᱟᱜ ᱧᱩᱛᱩᱢ ᱦᱩᱭᱩᱜ ᱠᱟᱱᱟ ᱥᱩᱨᱡᱚᱠᱟᱱᱛᱚ ᱢᱩᱨᱢᱩ᱾ ᱯᱷᱮᱥᱵᱩᱠ ᱯᱮᱡᱽ ᱨᱮᱯᱮ ᱧᱮᱞᱟ ᱟᱨ ᱪᱮᱫ᱾ ᱟᱨ ᱩᱱᱤ ᱥᱩᱨᱡᱚᱠᱟᱱᱛᱚ ᱢᱩᱨᱢᱩ ᱥᱟᱯᱳᱨᱴ ᱠᱟᱛᱮ ᱟᱵᱚᱨᱮᱱ ᱜᱮ ᱟᱨ ᱢᱤᱫᱴᱟᱝ ᱜᱩᱱᱤ ᱡᱚᱱ, ᱪᱤᱞᱤ ᱛᱟᱭ ᱧᱩᱛᱩᱢ? ᱫᱩᱨᱜᱟᱹᱫᱟᱥ ᱥᱚᱨᱮᱱ, ᱩᱱᱤ ᱢᱤᱫᱴᱟᱝ ᱮ ᱯᱳᱥᱴ ᱟᱠᱟᱫᱟ ᱟᱨ ᱪᱮᱫ᱾ ᱟᱹᱰᱤ ᱦᱟᱦᱟᱲᱟ ᱨᱮᱭᱟᱜ ᱠᱟᱛᱷᱟ, ᱜᱩᱱᱤᱡᱚᱱ ᱠᱟᱱᱟᱭ ᱯᱚᱥᱪᱤᱢ ᱵᱚᱝᱜᱚ ᱥᱚᱨᱠᱟᱨ ᱨᱮᱱ, ᱴᱷᱤᱠ ᱟᱪᱷᱮ, ᱜᱩᱱᱤᱡᱚᱱ ᱦᱚᱲ ᱠᱟᱱᱟᱢ, ᱚᱱᱟ ᱫᱚ ᱤᱧᱟᱹᱜ ᱫᱚ ᱠᱳᱱᱳ ᱟᱯᱚᱛᱛᱤ ᱫᱚ ᱵᱟᱹᱱᱩᱜᱼᱟ, ᱟᱢ ᱜᱩᱱᱤᱡᱚᱱᱮᱢ ᱦᱩᱭ ᱫᱟᱲᱮᱭᱟ ᱛᱟᱵᱚᱱᱟ, ᱥᱚᱢᱟᱡᱽ ᱨᱮᱱᱟᱜ ᱮᱢ ᱠᱟᱹᱢᱤ ᱛᱟᱵᱚᱱᱟ᱾ ᱩᱱᱤ ᱟᱵᱟᱨ ᱪᱮᱫ ᱮ ᱯᱳᱥᱴ ᱟᱠᱟᱫᱟ ᱡᱮ ᱨᱟᱡᱮᱱ ᱵᱟᱹᱵᱩᱣᱟᱜ ᱟᱨ ᱥᱩᱨᱡᱚ ᱵᱟᱹᱵᱩᱣᱟᱜ ᱵᱟᱱᱟᱨ ᱦᱚᱲᱟᱜ ᱜᱮ ᱤᱧᱟᱹᱜ ᱚᱱᱟ ᱤᱭᱟᱹᱧ ᱧᱮᱞ ᱟᱠᱟᱫᱟ ᱡᱮ ᱨᱟᱡᱮᱱ ᱵᱟᱹᱵᱩ ᱡᱟᱦᱟᱸᱭ ᱢᱮᱱ ᱠᱟᱜ ᱚᱱᱟ ᱫᱚ ᱡᱚᱛᱚ ᱵᱟᱡᱮ ᱠᱟᱛᱷᱟᱭ ᱢᱮᱱ ᱠᱟᱜ, ᱯᱷᱟᱞᱛᱩ ᱠᱟᱛᱷᱟᱭ ᱢᱮᱱ ᱠᱟᱜ, ᱟᱨ ᱥᱩᱨᱡᱚ ᱵᱟᱹᱵᱩ ᱡᱟᱦᱟᱸ ᱠᱚ ᱢᱮᱱ ᱠᱟᱜ ᱚᱱᱟ ᱫᱚ ᱡᱚᱛᱚ ᱜᱮ ᱢᱚᱡᱽ ᱮ ᱢᱮᱱ ᱠᱟᱫᱟ᱾ ᱤᱧᱮ ᱢᱩᱱᱤᱭᱟᱹ ᱢᱟᱹᱡᱷᱤ ᱢᱮᱱ ᱠᱟᱣᱫᱤᱧᱟ, ᱚᱱᱟ ᱦᱚᱸ ᱢᱚᱡᱽ ᱜᱮ, ᱤᱧᱮ ᱮᱜᱮᱨ ᱟᱠᱟᱫᱤᱧᱟ, ᱚᱱᱟ ᱦᱚᱸ ᱢᱚᱡᱽ ᱜᱮ᱾ ᱟᱨ ᱮᱱᱦᱤᱞᱳᱜ ᱵᱤᱫᱷᱟᱭᱚᱠ ᱥᱟᱦᱮᱵ ᱮ ᱢᱮᱱ ᱞᱮᱫᱟ ᱡᱮ ᱱᱩᱠᱩ ᱯᱟᱨᱜᱟᱱᱟ ᱠᱚ ᱱᱚᱰᱮ ᱠᱚ ᱤᱭᱟᱹᱭᱮᱫᱟ, ᱟᱨ ᱪᱮᱫ, ᱤᱭᱟᱹ ᱠᱚ ᱫᱩᱥᱠᱨᱤᱛᱤ ᱵᱟᱧᱪᱟᱣ ᱨᱮᱭᱟᱜ ᱠᱚ ᱪᱮᱥᱴᱟᱭᱮᱫᱟ, ᱚᱱᱟ ᱦᱚᱸᱭ ᱢᱮᱱᱫᱟ ᱮᱲᱮ ᱜᱮ᱾ ᱢᱟᱹᱡᱷᱤ ᱯᱟᱨᱜᱟᱱᱟ ᱧᱩᱛᱩᱢ ᱛᱮ ᱠᱳᱱᱳ ᱠᱟᱛᱷᱟ ᱵᱟᱭ ᱢᱮᱱ ᱠᱟᱫᱟ, ᱚᱛᱷᱚᱪᱚ ᱵᱷᱤᱰᱤᱭᱳ ᱟᱹᱪᱩᱨ ᱵᱟᱲᱟᱜ ᱠᱟᱱᱟ ᱡᱮ ᱩᱱᱤ ᱪᱮᱫ ᱮ ᱢᱮᱱ ᱟᱠᱟᱫ ᱛᱟᱵᱚᱱᱟ᱾ ᱱᱚᱝᱠᱟ ᱮᱲᱮ ᱠᱟᱛᱷᱟᱭ ᱢᱮᱱ ᱤᱫᱤ ᱠᱟᱫᱟᱭ᱾ ᱚᱱᱟᱛᱮ ᱩᱱᱤ ᱫᱩᱨᱜᱟᱫᱟᱥ ᱥᱚᱨᱮᱱ ᱜᱚᱢᱠᱮ ᱟᱵᱚᱨᱮᱱ ᱜᱩᱱᱤᱡᱚᱱ ᱠᱟᱱᱟᱭ, ᱩᱱᱤ ᱫᱚᱭ ᱢᱮᱱᱫᱟ, ᱩᱱᱤ ᱪᱤᱞᱤ ᱥᱩᱨᱡᱚ ᱵᱟᱹᱵᱩ ᱫᱚ ᱡᱚᱛᱚ ᱜᱮ ᱴᱷᱤᱠ ᱮ ᱢᱮᱱ ᱠᱟᱜ, ᱨᱟᱡᱮᱱ ᱵᱟᱹᱵᱩ ᱫᱚ ᱡᱚᱛᱚ ᱜᱮ ᱵᱷᱩᱞ ᱜᱮᱭᱟ᱾ ᱟᱨ ᱚᱱᱟᱨᱮ ᱟᱵᱚᱨᱮᱱ ᱠᱤᱪᱷᱩ ᱟᱨ ᱠᱤᱪᱷᱩ ᱟᱨ ᱯᱚᱱᱰᱤᱛ, ᱢᱟᱱᱮ ᱠᱤᱪᱷᱩ ᱢᱤᱫ ᱵᱟᱨ ᱯᱚᱱᱰᱤᱛ ᱟᱨ ᱪᱮᱫ ᱟᱹᱰᱤ ᱵᱟᱦᱟᱵᱟ ᱠᱚ ᱮᱢ ᱠᱟᱣᱫᱮᱭᱟ᱾ ᱮᱠᱫᱚᱢ ᱴᱷᱤᱠ ᱮᱢ ᱢᱮᱱᱫᱟ ᱥᱚᱨᱮᱱ ᱫᱟᱫᱟ, ᱴᱷᱤᱠ ᱮᱢ ᱢᱮᱱᱫᱟ ᱜᱩᱱᱤᱡᱚᱱ ᱜᱚᱢᱠᱮ, ᱮᱠᱫᱚᱢ ᱢᱟᱱᱚᱛᱟᱱ ᱫᱩᱨᱜᱟᱹᱫᱟᱥ ᱫᱟᱫᱟ, ᱟᱹᱰᱤ ᱠᱚ ᱟᱵᱚᱨᱮᱱ ᱟᱨᱚ ᱠᱤᱪᱷᱩ ᱦᱚᱲ ᱢᱮᱱᱟᱜ ᱠᱚᱣᱟ, ᱩᱱᱠᱩ ᱞᱟᱹᱴᱩ ᱞᱟᱹᱴᱩ ᱯᱚᱱᱰᱤᱛ ᱠᱟᱱᱟ ᱠᱚ, ᱧᱮᱞ ᱟᱠᱟᱫ ᱠᱚᱣᱟ, ᱩᱱᱠᱩ ᱚᱱᱠᱟ ᱠᱚ ᱢᱮᱱ ᱵᱟᱲᱟ ᱟᱠᱟᱫᱟ, ᱢᱟᱱᱮ ᱩᱱᱤ ᱜᱮ ᱴᱷᱤᱠ ᱮ ᱢᱮᱱᱫᱟ᱾ ᱛᱚ ᱱᱚᱜᱼᱚ ᱱᱚᱝᱠᱟᱱᱟᱜ ᱢᱤᱫᱴᱟᱝ ᱯᱚᱨᱤᱥᱛᱷᱤᱛᱤ ᱪᱟᱹᱞᱩᱜ ᱠᱟᱱᱟ᱾ ᱱᱩᱠᱩ ᱨᱟᱡᱽᱱᱤᱛᱤ ᱨᱮᱱ ᱦᱚᱲ ᱛᱤᱦᱤᱧ ᱞᱮᱠᱟᱱ ᱫᱤᱱ ᱨᱮ ᱡᱩᱫᱤ ᱦᱩᱞ ᱦᱩᱭ ᱠᱚᱜᱼᱟ, ᱟᱵᱟᱨᱤᱧ ᱢᱮᱱᱫᱟ, ᱛᱤᱦᱤᱧ ᱞᱮᱠᱟᱱ ᱫᱤᱱ ᱨᱮ ᱡᱩᱫᱤ ᱦᱩᱞ ᱦᱩᱭ ᱠᱚᱜᱼᱟ ᱵᱟᱝ, ᱛᱟᱦᱚᱞᱮ ᱠᱷᱟᱱ ᱫᱚ ᱟᱵᱚ ᱦᱩᱞ ᱫᱚ ᱵᱟᱵᱚᱱ ᱠᱚᱨᱟᱣ ᱫᱟᱲᱮ ᱠᱮᱭᱟ᱾ ᱪᱮᱫᱟᱜ ᱵᱟᱝ? ᱴᱤᱮᱢᱥᱤ ᱨᱮᱱ ᱦᱚᱲ ᱦᱟᱛᱟᱣ ᱟᱠᱟᱫ ᱵᱚᱱᱟ ᱟᱹᱫᱤᱵᱟᱹᱥᱤ ᱥᱮᱞ ᱥᱮ ᱪᱮᱫ ᱥᱮᱞ, ᱵᱤᱡᱮᱯᱤ, ᱥᱤᱯᱤᱮᱢ, ᱡᱚᱛᱚ ᱢᱤᱫᱴᱟᱝ ᱠᱟᱛᱮ ᱥᱮᱞ ᱟᱠᱟᱫᱟ ᱠᱚ, ᱟᱨ ᱡᱚᱛᱚ ᱥᱟᱱᱛᱟᱲ ᱚᱱᱟ ᱥᱮᱞ ᱨᱮᱠᱚ ᱪᱟᱞᱟᱣ ᱠᱟᱛᱮ ᱠᱚ ᱫᱚᱦᱚ ᱟᱠᱟᱫ ᱵᱚᱱᱟ᱾ ᱛᱤᱥ ᱜᱮ ᱟᱫᱚ ᱛᱤᱦᱤᱧ ᱞᱮᱠᱟᱱ ᱫᱤᱱ ᱨᱮ ᱵᱟᱝ ᱦᱩᱭ ᱠᱚᱜᱼᱟ ᱦᱩᱞ᱾ ᱱᱚᱜᱼᱚ ᱱᱟ ᱯᱚᱨᱤᱥᱛᱷᱤᱛᱤ, ᱵᱤᱵᱷᱟᱡᱚᱱ ᱨᱮᱭᱟᱜ ᱠᱟᱛᱷᱟ ᱠᱚ ᱢᱮᱱ ᱮᱫᱟ᱾ ᱤᱧ ᱠᱚ ᱢᱤᱛᱟᱹᱧ ᱠᱟᱱᱟ ᱵᱤᱵᱷᱟᱡᱚᱱᱮᱫ ᱠᱚᱣᱟᱢ ᱦᱚᱲ, ᱵᱤᱵᱷᱟᱡᱚᱱ ᱚᱠᱚᱭ ᱵᱤᱵᱷᱟᱡᱚᱱᱮᱫ ᱠᱚᱣᱟ ᱱᱚᱣᱟ ᱵᱩᱡᱽ ᱛᱟᱵᱚᱱ ᱯᱮ᱾ ᱱᱩᱠᱩ ᱟᱵᱚ ᱟᱹᱫᱤᱵᱟᱹᱥᱤ ᱦᱚᱲ ᱦᱟᱱᱛᱮ ᱱᱟᱛᱮ ᱤᱫᱤ ᱠᱟᱛᱮ ᱠᱚ ᱦᱟᱹᱴᱤᱧ ᱪᱟᱵᱟᱣ ᱟᱠᱟᱫ ᱠᱚᱣᱟ᱾ ᱚᱱᱟᱛᱮ ᱛᱤᱦᱤᱧ ᱵᱤᱪᱟᱹᱨ ᱱᱚᱰᱮᱱᱟᱜ ᱠᱟᱛᱞᱟᱜᱚᱲᱟ ᱨᱮᱱᱟᱜ ᱵᱤᱪᱟᱹᱨ ᱵᱟᱵᱚᱱ ᱧᱟᱢ ᱮᱫᱟ᱾ ᱚᱱᱟᱛᱮ ᱛᱤᱦᱤᱧ ᱟᱵᱚ ᱟᱡᱚᱫᱤᱭᱟᱹ ᱵᱩᱨᱩ ᱨᱮᱱᱟᱜ ᱵᱤᱪᱟᱹᱨ ᱵᱟᱵᱚᱱ ᱧᱟᱢ ᱮᱫᱟ, ᱥᱩᱛᱟᱹᱱ ᱴᱟᱺᱰᱤ ᱨᱮᱱᱟᱜ ᱵᱤᱪᱟᱹᱨ ᱵᱟᱵᱚᱱ ᱧᱟᱢ ᱮᱫᱟ, ᱴᱷᱩᱲᱜᱟᱹ ᱨᱮᱱᱟᱜ ᱵᱤᱪᱟᱹᱨ ᱵᱟᱵᱚᱱ ᱧᱟᱢ ᱮᱫᱟ᱾ ᱚᱱᱟᱛᱮ ᱟᱵᱚ ᱛᱤᱨᱞᱟᱹ ᱦᱚᱯᱚᱱ ᱠᱚᱣᱟᱜ ᱡᱟᱦᱟᱸ ᱱᱟᱦᱟᱪᱟᱨ ᱪᱟᱹᱞᱩᱜ ᱠᱟᱱᱟ, ᱚᱱᱟᱛᱮ ᱵᱤᱪᱟᱹᱨ ᱵᱟᱵᱚᱱ ᱧᱟᱢ ᱮᱫᱟ᱾ ᱟᱵᱚ ᱜᱮ ᱟᱵᱚᱨᱮᱱ ᱥᱚᱛᱨᱩ ᱠᱚ ᱛᱳᱭᱨᱤ ᱟᱠᱟᱫ ᱵᱚᱱᱟ᱾ ᱨᱟᱡᱮᱱ ᱴᱩᱰᱩ ᱢᱮᱱᱟᱭᱟ, ᱚᱱᱛᱮ ᱟᱞᱚᱢ ᱪᱟᱞᱟᱜᱼᱟ᱾ ᱨᱚᱛᱚᱱᱞᱟᱞ ᱦᱟᱸᱥᱫᱟ ᱢᱮᱱᱟᱭᱟ, ᱚᱱᱛᱮ ᱟᱞᱚᱢ ᱪᱟᱞᱟᱜᱼᱟ᱾ ᱵᱤᱯᱞᱚᱵ ᱥᱚᱨᱮᱱ ᱢᱮᱱᱟᱭᱟ, ᱚᱱᱛᱮ ᱟᱞᱚ ᱟᱛᱟᱢᱟ᱾ ᱱᱚᱝᱠᱟᱱᱟᱜ ᱢᱤᱫᱴᱟᱝ ᱯᱚᱨᱤᱥᱛᱷᱤᱛᱤ ᱠᱚ ᱫᱚᱦᱚᱭ ᱠᱟᱫᱟ᱾ ᱥᱟᱵᱫᱷᱟᱱ ᱛᱟᱦᱮᱱ ᱛᱟᱵᱚᱱ ᱯᱮ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱩᱱ ᱮᱦᱚᱵ ᱠᱷᱚᱱᱟᱜ ᱜᱮ ᱟᱹᱫᱤ ᱥᱟᱱᱛᱟᱲ ᱦᱚᱲᱟᱜ ᱥᱩᱠ ᱫᱩᱠ ᱨᱮ ᱢᱮᱱᱟᱭᱟ, ᱛᱟᱭᱚᱢ ᱫᱟᱨᱟᱢ ᱦᱚᱸᱭ ᱛᱟᱦᱮᱱ ᱜᱮᱭᱟ᱾ ᱦᱮᱸ, ᱟᱵᱚᱨᱮᱱ ᱦᱚᱲ ᱦᱚᱸ ᱱᱚᱣᱟ ᱫᱚ ᱵᱟᱝ ᱠᱟᱱᱟ ᱡᱮ ᱟᱵᱚᱨᱮᱱ ᱦᱚᱲ ᱡᱟᱦᱟᱸᱭ ᱵᱟᱹᱲᱤᱡ ᱠᱚ ᱠᱟᱹᱢᱤ ᱠᱟᱫᱟ ᱩᱱᱠᱩ ᱵᱚᱱ ᱥᱟᱨᱦᱟᱣ ᱟᱠᱟᱫ ᱠᱚᱣᱟ, ᱱᱚᱝᱠᱟ ᱫᱚ ᱵᱟᱝ ᱦᱩᱭ ᱠᱟᱱᱟ᱾ ᱟᱹᱰᱤ ᱦᱚᱲ ᱜᱮᱠᱚ ᱢᱮᱛᱟ ᱵᱚᱱᱟ, ᱢᱮᱫᱽᱱᱤᱯᱩᱨ ᱨᱮᱱᱟᱜ ᱩᱫᱟᱦᱚᱨᱚᱱ ᱠᱚ ᱞᱟᱹᱭ ᱵᱚᱱᱟ, ᱢᱮᱱᱠᱷᱟᱱ ᱩᱱᱠᱩ ᱫᱚ ᱵᱟᱦᱟ ᱢᱟᱞᱟ ᱵᱟᱵᱚᱱ ᱟᱨᱟᱣ ᱟᱠᱟᱫ ᱠᱚᱣᱟ ᱟᱵᱚ ᱫᱚ᱾ ᱡᱟᱦᱟᱸᱭ ᱵᱟᱹᱲᱤᱡ ᱟᱠᱟᱫᱟ, ᱢᱚᱛᱞᱚᱵ ᱵᱟᱹᱲᱤᱡ ᱟᱠᱟᱫᱟᱢ, ᱟᱢ ᱫᱚ ᱵᱟᱹᱲᱤᱡ ᱨᱮᱜᱮ ᱛᱟᱦᱮᱱ ᱢᱮ, ᱱᱚᱣᱟ ᱥᱴᱮᱯ ᱦᱚᱸ ᱦᱟᱛᱟᱣ ᱫᱟᱲᱮᱭᱟᱜᱼᱟᱭ᱾ ᱢᱟ ᱩᱭᱦᱟᱹᱨ ᱛᱟᱵᱚᱱ ᱯᱮ ᱥᱟᱱᱟᱢ ᱠᱚ, ᱡᱩᱣᱟᱹᱱ ᱠᱚ ᱵᱤᱥᱮᱥ ᱠᱟᱭᱛᱮᱧ ᱢᱮᱛᱟ ᱯᱮᱭᱟ ᱡᱮ ᱟᱵᱚ ᱵᱟᱧᱪᱟᱜ ᱞᱟᱜᱟᱫ ᱚᱠᱟᱴᱟᱜ ᱥᱚᱝᱜᱚᱴᱷᱚᱱ, ᱜᱚᱱᱚ ᱥᱚᱝᱜᱚᱴᱷᱚᱱ ᱥᱮ ᱚᱠᱟᱴᱟᱜ ᱢᱚᱦᱚᱞ ᱨᱮ, ᱚᱠᱟᱴᱟᱜ ᱡᱟᱭᱜᱟ ᱨᱮ ᱟᱵᱚ ᱵᱚᱱ ᱛᱟᱦᱮᱱᱟ, ᱱᱚᱣᱟ ᱵᱩᱡᱽ ᱛᱟᱵᱚᱱ ᱯᱮ᱾ ᱟᱨ ᱱᱩᱠᱩ ᱡᱟᱦᱟᱸᱭ ᱟᱵᱚ ᱠᱚ ᱦᱟᱹᱴᱤᱧᱮᱫ ᱵᱚᱱᱟ, ᱱᱩᱠᱩ ᱩᱨᱩᱢ ᱠᱚ ᱛᱟᱵᱚᱱ ᱯᱮ᱾ ᱤᱱᱟᱹ ᱠᱷᱟᱱ ᱛᱟᱭᱚᱢ ᱫᱟᱨᱟᱢ ᱛᱚᱵᱮ ᱟᱹᱱᱤᱡ ᱜᱮ ᱟᱵᱚᱣᱟᱜ ᱞᱟᱹᱲᱦᱟᱹᱭ ᱨᱮᱵᱚᱱ ᱞᱟᱦᱟ ᱫᱟᱲᱮᱭᱟᱜᱼᱟ, ᱟᱨ ᱵᱟᱝᱠᱷᱟᱱ ᱠᱤᱱᱛᱩ ᱟᱵᱚ ᱵᱚᱱ ᱛᱟᱭᱚᱢᱚᱜᱼᱟ᱾ ᱱᱚᱣᱟ ᱠᱟᱛᱷᱟ ᱫᱤᱥᱟᱹ ᱫᱚᱦᱚᱭ ᱛᱟᱵᱚᱱ ᱯᱮ᱾ ᱱᱚᱣᱟ ᱜᱮ ᱢᱩᱪᱟᱹᱫ ᱤᱧ ᱢᱮᱛᱟ ᱯᱮᱭᱟ ᱡᱮ ᱡᱩᱢᱤᱫᱚᱜᱼᱟ ᱵᱚᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱪᱟᱛᱚᱢ ᱩᱢᱩᱞ ᱨᱮᱵᱚᱱ ᱡᱩᱢᱤᱫᱚᱜᱼᱟ, ᱛᱚᱵᱮ ᱠᱷᱟᱱ ᱜᱮ ᱟᱵᱚᱣᱟᱜ ᱞᱟᱹᱲᱦᱟᱹᱭ ᱥᱟᱹᱨᱤ ᱰᱟᱦᱟᱨ ᱛᱮ ᱪᱟᱞᱟᱜᱼᱟ, ᱥᱚᱴᱷᱤᱠ ᱰᱟᱦᱟᱨ ᱛᱮ ᱪᱟᱞᱟᱜᱼᱟ᱾ ᱱᱚᱣᱟ ᱠᱟᱛᱷᱟ ᱢᱮᱱ ᱠᱟᱛᱮ ᱱᱚᱰᱮᱧ ᱢᱩᱪᱟᱹᱫᱮᱫ ᱛᱟᱵᱚᱱᱟ᱾ ᱢᱟ ᱥᱟᱱᱟᱢ ᱠᱚ, ᱟᱨᱚ ᱥᱟᱱᱟᱢ ᱠᱚ ᱢᱩᱪᱟᱹᱫ ᱨᱮ ᱦᱩᱞ ᱥᱟᱹᱭ ᱡᱚᱦᱟᱨ ᱟᱨ ᱥᱟᱨᱦᱟᱣ ᱤᱧ ᱪᱟᱞ ᱟᱵᱚᱱ ᱠᱟᱱᱟ᱾